ᱟᱨ ᱥᱟᱱᱟᱢ ᱜᱟᱛᱮ ᱵᱚᱭᱦᱟ ᱠᱚᱜᱮ ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱰᱮ ᱵᱚᱸᱜᱟ ᱛᱩᱯᱩᱱ ᱦᱮᱡ ᱦᱩᱭ ᱞᱮᱱ ᱛᱟᱦᱮᱸᱜᱼᱟ᱾ ᱟᱨ ᱥᱩᱨ ᱨᱮᱜᱮ ᱵᱷᱟᱴᱟ ᱢᱮᱱᱟᱜᱼᱟ᱾ ᱟᱨ ᱪᱮᱠᱟᱛᱮ ᱤᱴᱟᱹ ᱨᱟᱯᱟᱜ ᱦᱩᱭᱩᱜ ᱜᱮᱭᱟ ᱛᱤᱥ ᱦᱚᱸ ᱵᱟᱝ ᱵᱟᱲᱟᱭᱟ᱾ ᱟᱨ ᱛᱚ ᱚᱱᱟ ᱠᱷᱟᱹᱛᱤᱨ ᱛᱮᱜᱮ ᱱᱚᱜᱼᱚᱭ ᱛᱟᱨᱟᱝ ᱤᱴᱟᱹ ᱵᱷᱟᱴᱟ ᱞᱤᱧ ᱵᱚᱞᱚ ᱟᱠᱟᱱᱟ᱾ ᱟᱞᱮ ᱥᱩᱨ ᱨᱮᱱᱟᱜ ᱜᱮ ᱦᱟᱱᱮ ᱛᱟᱨᱟᱝ ᱜᱚᱝᱜᱟ᱾ ᱚᱱᱟ ᱛᱮᱜᱮ ᱞᱚᱞᱚ ᱜᱮ ᱵᱩᱡᱷᱟᱹᱜ ᱠᱟᱱᱟ᱾ ᱟᱨ ᱱᱚᱜᱼᱚᱭ ᱛᱟᱨᱟᱝ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱩᱭ ᱛᱟᱨᱟᱝ ᱤᱧ ᱟᱭᱳ᱾ ᱟᱨ ᱚᱛ ᱠᱚ ᱫᱚᱢᱮ ᱞᱚᱞᱚ ᱜᱮ ᱵᱩᱡᱷᱟᱹᱜ ᱠᱟᱱᱟ᱾ ᱟᱨ ᱱᱚᱜᱼᱚᱭ ᱛᱟᱨᱟᱝ ᱤᱴᱟᱹ ᱢᱮᱱᱟᱜᱼᱟ ᱛᱚ ᱞᱟᱛᱟᱨ ᱨᱮᱫᱚ᱾ ᱦᱮᱸ, ᱟᱫᱚ ᱤᱴᱟᱹ ᱠᱚ ᱵᱟᱹᱭᱥᱟᱹᱣ ᱟᱠᱟᱫ ᱠᱷᱟᱱ ᱪᱮᱛᱟᱱ ᱨᱮ ᱠᱷᱟᱱ ᱫᱚ ᱞᱚᱞᱚ ᱜᱮ ᱵᱩᱡᱷᱟᱹᱜᱼᱟ ᱥᱮ᱾ ᱵᱚᱞᱚ ᱩᱛᱟᱹᱨᱚᱜᱼᱟ ᱵᱟᱠᱷᱟᱱ᱾ ᱟᱭᱳ ᱜᱚ᱾ ᱱᱚᱣᱟ ᱛᱟᱞᱟ ᱢᱟᱞᱟ ᱛᱮ ᱛᱟᱲᱟᱢ ᱢᱮ, ᱱᱚᱝᱠᱟ ᱛᱟᱞᱟ ᱛᱟᱞᱟ ᱛᱮ, ᱱᱚᱜᱼᱚ ᱱᱟ ᱛᱟᱞᱟ ᱛᱟᱞᱟ ᱛᱮ, ᱚᱱᱟ ᱛᱟᱞᱟ ᱛᱟᱞᱟ ᱛᱮ ᱛᱟᱲᱟᱢ ᱢᱮ᱾ ᱯᱷᱟᱸᱠᱟ ᱦᱮᱸ, ᱵᱚᱛᱚᱨ ᱦᱚᱪᱚᱧ ᱠᱟᱱᱟᱢ ᱥᱩᱫᱷᱩ ᱥᱩᱫᱷᱩ ᱜᱮ ᱞᱟᱹᱭ ᱠᱟᱛᱮ᱾ ᱟᱞᱚᱢ ᱛᱟᱲᱟᱢᱟ, ᱚᱱᱮ ᱠᱚᱭᱚᱜ ᱢᱮ ᱦᱟᱱᱟ, ᱦᱟᱱᱟ, ᱦᱟᱱᱟ ᱛᱟᱞᱟ ᱛᱮ᱾ ᱚᱱᱟ ᱠᱷᱟᱹᱛᱤᱨ ᱜᱮ ᱟᱭᱳ ᱴᱷᱤᱠ ᱜᱮ ᱞᱟᱹᱭᱮᱫ ᱛᱟᱦᱮᱸᱜᱼᱟ, ᱵᱚᱛᱚᱨ ᱜᱮ᱾ ᱟᱨ ᱱᱚᱜᱼᱚᱭ ᱱᱤᱛᱚᱜ ᱦᱮᱡ ᱦᱩᱭ ᱠᱟᱱᱟ, ᱜᱚᱴᱟ ᱫᱷᱟᱨᱮ ᱪᱟᱨᱤᱫᱤᱠᱮ ᱞᱮ ᱧᱮᱞ ᱠᱮᱫᱟ᱾ ᱤᱴᱟᱹ᱾ ᱟᱨ ᱱᱚᱜᱼᱚᱭ ᱛᱟᱨᱟᱝ ᱯᱟᱹᱪᱷᱞᱟᱹ ᱨᱮ ᱟᱹᱰᱤ ᱜᱟᱱ ᱤᱴᱟᱹ ᱠᱚ ᱛᱮᱭᱟᱨ ᱟᱠᱟᱜᱼᱟ᱾ ᱱᱚᱜᱼᱚᱭ ᱴᱟᱨᱤᱡ ᱴᱩᱨᱤᱡ ᱜᱤᱫᱽᱨᱟᱹ ᱯᱤᱫᱽᱨᱟᱹ ᱠᱚ, ᱩᱱᱠᱩ ᱛᱟᱨᱟᱝ ᱟᱭᱳ ᱜᱚᱜᱚ ᱛᱟᱠᱚ ᱠᱚ, ᱟᱭᱳ ᱛᱟᱠᱚ ᱠᱚ᱾ ᱟᱨ ᱱᱚᱣᱟ ᱤᱴᱟᱹ ᱜᱮ ᱦᱟᱱᱟ ᱦᱟᱸᱰᱮ ᱠᱚ ᱥᱟᱡᱟᱣᱮᱜᱼᱟ᱾ ᱟᱨ ᱱᱚᱜᱼᱚᱭ ᱛᱟᱨᱟᱝ ᱵᱷᱟᱴᱟ ᱨᱮᱱᱟᱜ ᱧᱩᱛᱩᱢ ᱦᱩᱭᱩᱜ ᱠᱟᱱᱟ DBF ᱵᱷᱟᱴᱟ᱾ ᱱᱚᱜᱼᱚᱭ ᱛᱟᱨᱟᱝ ᱵᱚᱸᱜᱟ ᱛᱩᱯᱩᱱ ᱞᱮ ᱦᱮᱡ ᱞᱮᱱ ᱛᱟᱦᱮᱸᱜᱼᱟ᱾ ᱛᱩᱯᱩ ᱯᱷᱟᱨᱪᱟ ᱠᱟᱛᱮ ᱱᱚᱜᱼᱚᱭ ᱥᱩᱨ ᱨᱮᱜᱮ ᱢᱚᱱᱮ ᱠᱮᱫᱟᱞᱮ, ᱪᱚᱞᱚ ᱛᱮᱦᱮᱧ ᱵᱚᱱ ᱧᱮᱞ ᱛᱟᱨᱟᱭᱟ ᱪᱮᱠᱟ ᱠᱟᱛᱮ ᱤᱴᱟᱹ ᱠᱚ ᱛᱮᱭᱟᱨ ᱜᱮᱭᱟ᱾ ᱛᱚ ᱪᱚᱞᱚᱧ ᱩᱫᱩᱜ ᱟᱵᱚᱱᱟ ᱱᱚᱣᱟ ᱠᱚ ᱡᱷᱚᱛᱚ᱾ ᱛᱚ ᱪᱚᱞᱚ ᱧᱮᱞ ᱞᱮᱜᱮ ᱵᱚᱱ᱾ ᱢᱟᱱᱮ ᱛᱮᱭᱟᱨ ᱦᱩᱭ ᱠᱟᱜᱼᱟ ᱠᱚ, ᱱᱤᱛᱚᱜ ᱫᱚ ᱤᱴᱟᱹ ᱠᱚ ᱨᱟᱯᱟᱜᱮᱜᱼᱟ ᱟᱨ ᱩᱰᱩᱠᱮᱜᱼᱟ ᱠᱚ᱾ ᱢᱤᱫ ᱫᱷᱟᱨᱮ ᱠᱚ ᱨᱟᱯᱟᱜᱮᱜᱼᱟ, ᱢᱤᱫ ᱫᱷᱟᱨᱮ ᱫᱚᱠᱚ ᱩᱰᱩᱠ ᱡᱟᱣᱨᱟᱭᱮᱜᱼᱟ᱾ ᱛᱚ ᱪᱚᱞᱚ ᱵᱚᱱ ᱧᱮᱞ ᱞᱮᱜᱮ᱾ ᱪᱤᱠᱟᱹᱭᱟᱠᱚ? ᱱᱚᱜᱼᱚᱭ ᱛᱚ ᱦᱟᱥᱟ ᱠᱚ ᱟᱹᱜᱩᱭᱮᱫᱼᱟ᱾ ᱩᱱᱠᱩ ᱜᱤᱫᱽᱨᱟᱹ ᱵᱚᱛᱚᱨ ᱦᱚᱸ ᱵᱟᱠᱚ ᱵᱚᱛᱚᱨᱚᱜ ᱠᱟᱱᱟ᱾ ᱩᱱᱠᱩ ᱫᱚ ᱱᱤᱛᱚᱜ ᱫᱚ ᱪᱮᱫ ᱠᱚ ᱵᱚᱛᱚᱨᱚᱜᱼᱟ? ᱵᱚᱛᱚᱨ ᱦᱚᱪᱚ᱾ ᱚᱱᱟᱛᱮ ᱴᱷᱟᱱᱰᱟ ᱦᱚᱸ ᱵᱟᱭ ᱧᱟᱢᱮᱫ ᱠᱚᱣᱟ, ᱩᱱᱠᱩ ᱥᱟᱨᱟᱫᱤᱱ ᱞᱚᱞᱚ ᱨᱮᱜᱮ ᱠᱚ ᱛᱟᱦᱮᱱᱟ᱾ ᱦᱟᱱᱛᱮ ᱫᱚ ᱤᱴᱟᱹ ᱠᱚ ᱛᱮᱭᱟᱨᱮᱜᱼᱟ, ᱵᱟᱝ ᱥᱮ? ᱨᱟᱹᱯᱩᱫ ᱟᱜ ᱫᱚ ᱦᱟᱱᱮ ᱦᱟᱱᱛᱮ ᱠᱚ ᱫᱚᱦᱚ ᱟᱠᱟᱫᱼᱟ, ᱵᱟᱝ? ᱟᱨ ᱤᱭᱟᱹ ᱦᱟᱱᱮ ᱦᱟᱱᱛᱮ ᱨᱟᱹᱯᱩᱫ, ᱦᱟᱱᱮ ᱦᱟᱸᱰᱮ ᱦᱟᱥᱟ ᱛᱤᱱᱟᱹᱜ ᱜᱟᱱ ᱠᱚ ᱪᱩᱨᱩ ᱵᱩᱨᱩ ᱟᱠᱟᱫᱼᱟ, ᱮᱱᱠᱷᱟᱱ ᱱᱚᱰᱮ ᱫᱚᱠᱚ ᱥᱟᱡᱟᱣ ᱡᱟᱣᱨᱟᱭᱮᱫᱼᱟ ᱢᱤᱫ ᱫᱷᱟᱨᱮ ᱛᱮᱫᱚ, ᱟᱨ ᱢᱤᱫ ᱫᱷᱟᱨᱮ ᱫᱚᱠᱚ ᱩᱰᱩᱠ ᱡᱟᱣᱨᱟᱭᱮᱫᱼᱟ᱾ ᱦᱮᱸ? ᱚᱱᱟ ᱫᱚ ᱨᱟᱯᱟᱜ ᱦᱩᱭᱩᱜ ᱠᱟᱱᱟ᱾ ᱨᱟᱯᱟᱜ ᱦᱩᱭ ᱟᱠᱟᱱᱟ᱾ ᱱᱚᱣᱟ ᱱᱟᱦᱟᱜ ᱱᱚᱛᱮ ᱠᱷᱚᱱ ᱠᱚ ᱥᱟᱡᱟᱣ ᱤᱫᱤᱭᱮᱫᱼᱟ᱾ ᱱᱚᱣᱟ ᱫᱚᱠᱚ ᱵᱟᱹᱭᱥᱟᱹᱣ ᱠᱟᱜᱼᱟ, ᱱᱚᱜᱼᱚᱭ ᱱᱚᱛᱮ ᱫᱚᱠᱚ ᱵᱟᱹᱭᱥᱟᱹᱣ ᱠᱟᱜᱼᱟ, ᱱᱚᱛᱮ ᱠᱚ ᱯᱩᱨᱟᱹ ᱠᱚ ᱵᱟᱹᱭᱥᱟᱹᱣ ᱠᱟᱜᱼᱟ᱾ ᱵᱟᱝ ᱦᱤᱡᱩᱜ ᱧᱚᱜᱚᱜᱼᱟ ᱛᱚ᱾ ᱵᱟᱝ, ᱚᱱᱠᱟ ᱵᱷᱟᱵᱮ ᱠᱚ ᱵᱟᱹᱭᱥᱟᱹᱣ ᱤᱫᱤᱭᱮᱫᱼᱟ, ᱧᱮᱞ ᱢᱮ᱾ ᱨᱟᱹᱯᱩᱫᱚᱜ ᱠᱟᱱ ᱜᱮᱭᱟ, ᱵᱟᱝ? ᱦᱳᱭ, ᱫᱚᱢᱮ ᱨᱟᱹᱯᱩᱫᱚᱜ ᱠᱟᱱᱟ ᱛᱚ᱾ ᱥᱟᱵ ᱥᱟᱵᱮ ᱥᱟᱵ ᱛᱟᱦᱮᱱ᱾ ᱦᱮᱸ᱾ ᱱᱚᱣᱟ ᱫᱚᱠᱚ ᱨᱮᱰᱤ ᱠᱟᱜᱼᱟ, ᱵᱟᱹᱭᱥᱟᱹᱣ ᱤᱫᱤ ᱠᱟᱜᱼᱟ ᱠᱚ ᱱᱚᱣᱟ ᱫᱚ ᱱᱚᱝᱠᱟ᱾ ᱱᱚᱛᱮ ᱫᱚᱠᱚ ᱵᱟᱹᱭᱥᱟᱹᱣ ᱠᱟᱜᱼᱟ ᱱᱚᱣᱟ ᱠᱚᱨᱮ ᱫᱚ᱾ ᱪᱮᱫ? ᱵᱚᱛᱚᱨ ᱜᱮ ᱵᱩᱡᱷᱟᱹᱜᱼᱟ᱾ ᱚᱱᱮ ᱵᱷᱩᱜᱟᱹᱜ ᱵᱷᱩᱜᱟᱹᱜ ᱠᱚ ᱵᱟᱹᱭᱥᱟᱹᱣ ᱤᱫᱤᱭᱟᱜ ᱠᱟᱱᱟ᱾ ᱟᱨ ᱫᱮᱠᱷᱟ ᱠᱤᱱ, ᱫᱮᱠᱷᱟ ᱠᱤᱱ᱾ एक खाप में कितना बार देना पड़ता है? हैं? कोयला? कोयला कितना बार देना पड़ता है एक खाप में, एक जगह में? ओ। 8 मिनट, 5 मिनट लगता है। अच्छा, अच्छा, अच्छा। ओ। 10 मिनट में। ओ, घोड़े, ये घोड़े हैं। ये 10 मिनट में। 10 मिनट में कटोरा बाटी है, बाटी। पानी भर जाएगा तो कोयला से। अच्छा, अच्छा। 10 मिनट में बाटी, उसमें छेदा है, छोटा छेदा है। ओ, अच्छा, अच्छा, अच्छा। निकाल के देखो उसको, निकालो उसको, उठाओ, उठाओ। ᱮ, ᱦᱤᱡᱩᱜ ᱢᱮᱥᱮ ᱱᱚᱰᱮ᱾ ᱚᱱᱟ ᱨᱟᱠᱟᱵ ᱢᱮᱥᱮ᱾ ᱨᱟᱠᱟᱵ ᱢᱮ, ᱨᱟᱠᱟᱵ ᱢᱮ, ᱞᱟᱹᱭᱮᱫᱼᱟ ᱠᱚ ᱵᱟᱹᱴᱤ᱾ ᱱᱚᱰᱮ ᱥᱟᱵ ᱢᱮ, ᱱᱚᱰᱮ ᱥᱟᱵ᱾ ᱪᱮᱫ ᱞᱮᱠᱟ? ᱚ, छोटा वाला। हाँ, हाँ, हाँ। 10 मिनट ही भरेगा। ᱱᱚᱣᱟ ᱥᱟᱵ ᱢᱮᱥᱮ᱾ ᱱᱚᱣᱟ ᱴᱟᱭᱤᱢ ᱠᱟᱱ ᱛᱟᱠᱚᱣᱟ, ᱱᱚᱝᱠᱟ ᱠᱟᱛᱮ ᱠᱚ ᱞᱮᱠᱷᱟᱭ ᱜᱮᱭᱟ᱾ ᱱᱚᱣᱟ ᱨᱮ ᱤᱭᱟᱹ ᱢᱟᱱᱮ ᱵᱷᱩᱜᱟᱹᱜ ᱢᱮᱱᱟᱜᱼᱟ᱾ ᱱᱚᱣᱟ ᱵᱷᱩᱜᱟᱹᱜ ᱨᱮ, ᱦᱮᱸ, ᱵᱷᱩᱜᱟᱹᱜ᱾ ᱫᱚᱦᱚ ᱠᱟᱜᱼᱟ᱾ ᱦᱳᱭ, ᱦᱳᱭ, ᱦᱳᱭ᱾ 10 ᱢᱤᱱᱤᱴ, 10 ᱢᱤᱱᱤᱴ᱾ ᱚᱸᱰᱮ ᱛᱟᱦᱮᱱᱟ 10 ᱢᱤᱱᱤᱴ, ᱰᱩᱵᱩᱡ ᱜᱚᱫᱚᱜᱼᱟ, ᱱᱚᱣᱟ ᱛᱤᱸᱜᱩ ᱜᱚᱫᱚᱜᱼᱟ᱾ ᱦᱩᱭ ᱞᱮᱱᱠᱷᱟᱱ ᱜᱮ ᱱᱚᱣᱟ ᱴᱟᱱᱚᱜᱼᱟ, ᱱᱚᱣᱟ ᱛᱤᱸᱜᱩ ᱜᱚᱫᱚᱜᱼᱟ᱾ ᱟᱪᱪᱷᱟ, ᱟᱪᱪᱷᱟ, ᱟᱪᱪᱷᱟ᱾ ᱫᱟᱨᱩᱱ ᱥᱤᱥᱴᱮᱢ᱾ ᱪᱮᱫ ᱪᱚᱨᱚᱠ, ᱦᱮᱸ? शीतकाल में काम करना अच्छा लगता है। अभी गर्मी पड़ेगा तो बहुत बहुत गर्मी। कष्ट हो, हाँ। इधर से, इधर से आ, इधर से। हाँ। देखेगा तो। पूरा चल रहा है। इधर से पक रहा है। हाँ। सब धुआं वहाँ पर जा रहा है ना? ये सब धुआं खींच के धुआं, हाँ, ऊपर में जाएगा। हाँ। बीच बीच में जाना, सेंटर में नहीं। अच्छा, अच्छा, हाँ, हाँ, हाँ। जाओगे। टूटने फटने का डर होता है। हाँ, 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 ठीक। अच्छा दादा, यहाँ पर तो गैप है, दो तीन ठो ईंट तो गैप है, वो फूट जाता है? इसमें नाला बना हुआ है। अच्छा, अच्छा, इसमें भी नाला है। इसका नाला होता है, ऐसे से आगे ऊपर जाती है ना। अच्छा। इधर से आएगी इसमें, इधर से आएगी इसमें, इधर से आएगी, इधर से जाएगी। अच्छा, अच्छा, अच्छा। इधर कम है यार। इधर कम रहेगा, उधर ज़्यादा रहेगा। अच्छा, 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 अच्छा। ये कैसे समझेगा कि यहाँ पर ये छेद है? ᱱᱚᱣᱟ ᱫᱚ ᱢᱮᱥᱤᱱ ᱠᱟᱱᱟ᱾ ᱱᱚᱣᱟ ᱚᱱᱟ ᱚᱸᱰᱮ ᱡᱟᱦᱟᱸ ᱛᱤᱱᱟᱹᱜ ᱚᱸᱰᱮ ᱠᱚᱭᱞᱟ ᱮᱢᱟᱜ ᱠᱟᱱᱟ, ᱦᱮᱸ, ᱠᱚᱭᱞᱟ ᱨᱮᱱᱟᱜ ᱫᱷᱩᱣᱟᱹ ᱫᱚ ᱚᱠᱟ? ᱟᱪᱪᱷᱟ, ᱟᱪᱪᱷᱟ᱾ ᱠᱚᱭᱞᱟ ᱨᱮᱱᱟᱜ ᱫᱷᱩᱣᱟᱹ ᱫᱚ ᱡᱷᱚᱛᱚ ᱢᱮᱥᱤᱱ ᱯᱷᱤᱴ ᱠᱚᱨᱟ ᱢᱮᱱᱟᱜᱼᱟ᱾ ᱦᱮᱸ, ᱦᱮᱸ᱾ ᱱᱚᱰᱮ ᱱᱚᱝᱠᱟ ᱛᱮᱜᱮ ᱦᱚᱭ ᱫᱚ ᱚᱨ ᱠᱷᱟᱹᱲᱮᱜᱼᱟ᱾ ᱦᱮᱸ, ᱦᱮᱸ᱾ ᱚᱨ ᱠᱷᱟᱹᱲᱮᱜᱼᱟ ᱡᱷᱚᱛᱚ ᱢᱮᱥᱤᱱ ᱨᱮ, ᱱᱚᱰᱮ ᱱᱚᱝᱠᱟ ᱛᱮ ᱱᱚᱰᱮ ᱢᱮᱥᱤᱱ ᱛᱮ ᱚᱨ ᱟᱹᱜᱩᱭᱮᱜᱼᱟ᱾ ᱟᱨ ᱱᱚᱰᱮ ᱨᱟᱠᱟᱵ ᱠᱟᱱᱟ᱾ ᱪᱮᱛᱟᱱ ᱥᱮᱱ ᱨᱟᱠᱟᱵ ᱠᱟᱱᱟ ᱫᱷᱩᱣᱟᱹ, ᱛᱟᱭ ᱛᱚ? ᱫᱷᱩᱣᱟᱹ ᱜᱮ᱾ ᱡᱷᱚᱛᱚ ᱫᱷᱩᱣᱟᱹ ᱱᱚᱰᱮ ᱛᱮ ᱪᱟᱞᱟᱜᱼᱟ, ᱢᱤᱫᱴᱟᱝ ᱫᱷᱩᱣᱟᱹ ᱦᱚᱸ ᱵᱟᱝ ᱦᱟᱱᱛᱮ ᱱᱟᱛᱮ, ᱮᱢᱚᱱ ᱵᱷᱟᱵᱮ ᱜᱮ ᱢᱟᱱᱮ ᱥᱤᱥᱴᱮᱢ ᱠᱚᱨᱟ᱾ ᱢᱟᱱᱮ ᱯᱚᱭᱮᱱᱴ ᱠᱚᱨᱟ ᱢᱮᱱᱟᱜᱼᱟ, ᱛᱟᱭ ᱛᱚ? ᱦᱳᱭ᱾ ᱦᱟᱱᱟ ᱫᱷᱟᱨᱮ ᱛᱮᱫᱚ ᱠᱚ ᱡᱚᱛᱚ ᱠᱚ ᱨᱟᱯᱟᱜᱟᱜ ᱫᱚᱠᱚ ᱤᱭᱟᱹ ᱜᱤᱰᱤ ᱠᱟᱜ ᱠᱟᱱᱟ, ᱢᱟᱱᱮ ᱠᱩᱰᱩᱜᱮᱜᱼᱟ ᱠᱚ ᱟᱨ ᱱᱚᱣᱟ ᱫᱷᱟᱨᱮ ᱛᱮᱠᱚ ᱵᱟᱹᱭᱥᱟᱹᱣᱮᱜᱼᱟ᱾ ᱚᱱᱛᱮ ᱫᱚ ᱦᱩᱭᱱᱟ᱾ ᱱᱚᱣᱟ ᱧᱮᱞ ᱫᱟᱲᱮᱭᱟᱜ ᱠᱟᱱ ᱜᱮᱭᱟ ᱵᱚᱱ, ᱪᱟᱨᱤᱫᱤᱠᱮ ᱵᱷᱟᱴᱟ, ᱟᱨ ᱜᱚᱝᱜᱟ ᱥᱩᱨ ᱨᱮᱫᱚ ᱵᱷᱟᱴᱟ ᱛᱟᱦᱮᱱ ᱜᱮᱭᱟ, ᱵᱟᱰᱟᱭ ᱜᱮᱭᱟ ᱵᱚᱱ᱾ ᱛᱚ ᱪᱚᱞᱚ, ᱱᱤᱛᱚᱜ ᱫᱚ ᱚᱲᱟᱜ ᱥᱮᱱ ᱜᱮ ᱪᱟᱞᱟᱣ ᱦᱩᱭᱩᱜᱼᱟ᱾ ᱤᱧ ᱜᱚᱜᱚ ᱱᱚᱜᱼᱚᱭ ᱛᱟᱞᱟᱝ ᱛᱤᱸᱜᱩ ᱟᱠᱟᱱᱟᱭ᱾ ᱟᱨ ᱱᱚᱜᱼᱚᱭ ᱛᱟᱞᱟᱝ ᱛᱤᱱᱟᱹᱜ ᱜᱟᱱ ᱤᱴᱟᱹ, ᱛᱤᱱᱟᱹᱜ ᱜᱟᱱ ᱤᱴᱟᱹ, ᱛᱤᱱᱟᱹᱜ ᱜᱟᱱ ᱤᱴᱟᱹ᱾ ᱪᱮᱫ ᱟᱹᱜᱩᱭᱮᱫᱼᱟ? ᱛᱤᱱᱟᱹᱜ DBF ᱤᱴᱟᱹ ᱵᱚᱱ ᱧᱮᱞ ᱜᱮᱭᱟ, ᱦᱳᱭ, ᱪᱷᱟᱯᱟ᱾ ᱱᱚᱣᱟ ᱫᱚ ᱱᱚᱰᱮᱱᱟᱜ ᱜᱮ ᱤᱴᱟᱹ ᱠᱟᱱᱟ᱾ ᱢᱟᱱᱮ ᱱᱚᱰᱮ ᱱᱚᱣᱟ ᱵᱷᱟᱴᱟ ᱨᱮᱱᱟᱜ ᱜᱮ ᱤᱴᱟᱹ ᱠᱟᱱᱟ᱾ ᱛᱚ ᱱᱚᱜᱼᱚᱭ ᱛᱟᱞᱟᱝ ᱥᱩᱨ ᱠᱷᱚᱱᱤᱧ ᱫᱮᱠᱷᱟᱣ ᱟᱵᱚᱱ ᱠᱟᱱᱟ DBF ᱵᱷᱟᱴᱟ᱾ ᱛᱚ ᱱᱚᱜᱼᱚᱭ ᱛᱟᱞᱟᱝ ᱡᱟᱦᱟᱸᱭ ᱠᱚ ᱚᱲᱟᱜ ᱠᱚᱵᱚᱱ ᱛᱮᱭᱟᱨ ᱠᱷᱟᱱ ᱫᱚ ᱱᱚᱣᱟ ᱤᱴᱟᱹ ᱠᱚᱛᱮ ᱜᱮᱵᱚᱱ ᱛᱮᱭᱟᱨ ᱢᱟ᱾ ᱟᱹᱰᱤ ᱪᱚᱨᱚᱠ ᱜᱮᱭᱟ, ᱫᱚᱢᱮ ᱥᱚᱠᱛᱚ ᱯᱚᱠᱛᱚ ᱟᱨ ᱫᱚᱢᱮ ᱱᱟᱢ ᱠᱚᱨᱟ ᱤᱴᱟᱹ ᱵᱷᱟᱴᱟ ᱠᱟᱱᱟ᱾ 1 ᱱᱚᱢᱵᱚᱨ ᱤᱴᱟᱹ ᱠᱟᱱᱟ, ᱧᱩᱛᱩᱢᱟᱱ᱾ ᱤᱧ ᱡᱟᱦᱟᱸ ᱛᱤᱱᱟᱹᱜ ᱤᱧ ᱵᱟᱲᱟᱭᱟ, ᱥᱩᱨ ᱨᱤᱧ ᱛᱟᱦᱮᱱ ᱜᱮᱭᱟ ᱜᱚᱝᱜᱟ ᱫᱷᱟᱨᱮ ᱨᱮ, ᱛᱟᱭ ᱞᱟᱹᱭ ᱟᱵᱚᱱ ᱠᱟᱱᱟ ᱡᱩᱫᱤ ᱵᱚᱱ ᱦᱤᱡᱩᱜ ᱠᱷᱟᱱ ᱱᱚᱰᱮ ᱜᱮᱵᱚᱱ ᱦᱤᱡᱩᱜ ᱢᱟ, ᱱᱚᱰᱮ ᱠᱷᱚᱱ ᱜᱮᱵᱚᱱ ᱦᱟᱛᱟᱣ ᱢᱟ᱾ ᱢᱟᱱᱮ ᱱᱚᱣᱟ ᱦᱮᱡ ᱫᱚ ᱵᱟᱝ ᱦᱩᱭᱩᱜ ᱨᱮᱦᱚᱸ, ᱢᱟᱱᱮ DBF ᱵᱷᱟᱴᱟ ᱜᱮᱵᱚᱱ ᱨᱮᱱᱟᱜ ᱤᱴᱟᱹ ᱜᱮᱵᱚᱱ ᱦᱟᱛᱟᱣ ᱢᱟ, ᱱᱤᱭᱟᱹ ᱜᱤᱧ ᱞᱟᱹᱭᱟ᱾ ᱦᱮᱸ, ᱟᱹᱰᱤ ᱪᱚᱨᱚᱠ ᱧᱮᱞᱚᱜ ᱠᱟᱱᱟ, ᱟᱹᱰᱤ ᱪᱚᱨᱚᱠ᱾ ᱧᱮᱞ ᱢᱮ, ᱵᱟᱹᱞᱤ ᱜᱮ ᱪᱮᱫᱠᱟ ᱥᱚᱠᱛᱚᱜ ᱠᱟᱱᱟ, ᱦᱮᱸ, ᱨᱟᱯᱟᱜ ᱞᱮᱠᱷᱟᱱ᱾ ᱜᱚᱝᱜᱟ ᱨᱮᱱᱟᱜ ᱛᱮᱜᱮ ᱛᱚ, ᱜᱚᱝᱜᱟ ᱞᱟᱛᱟᱨ ᱠᱷᱚᱱ ᱠᱚ ᱞᱟ ᱟᱹᱜᱩᱭ ᱛᱮ ᱛᱤᱱᱟᱹᱜ ᱜᱟᱱ ᱤᱴᱟᱹ, ᱦᱮᱸ? ᱱᱚᱣᱟ ᱫᱚ ᱵᱟᱝ ᱠᱚ, ᱱᱚᱣᱟ ᱫᱚ ᱠᱚᱭᱞᱟ ᱤᱭᱟᱹ ᱨᱮᱱᱟᱜ, ᱠᱚᱭᱞᱟ ᱜᱮᱡᱮᱨ᱾ ᱠᱚᱭᱞᱟ ᱜᱮᱡᱮᱨ᱾ ᱚᱱᱟ ᱛᱤᱱᱟᱹᱜ ᱞᱟᱡᱟᱣ ᱛᱮ ᱫᱟᱹᱲ ᱠᱮᱜᱼᱟ᱾ ᱞᱟᱸᱫᱟ ᱜᱮ ᱥᱟᱱᱟ᱾